ᱟᱨ ᱱᱚᱜᱼᱚᱭ ᱱᱚᱣᱟ ᱜᱟᱹᱰᱤ ᱜᱮ ᱛᱟᱵᱚᱱ ᱦᱟᱸᱜ ᱵᱟᱡᱟᱣ ᱠᱟᱱᱟ᱾ ᱟᱨ ᱱᱩᱭ ᱫᱚ ᱪᱟᱠᱟ ᱫᱚᱞᱤᱧ ᱵᱚᱫᱚᱞ ᱟᱠᱟᱫ ᱛᱟᱭᱟ ᱛᱟᱵᱚᱱ, ᱮᱴᱟᱜ ᱪᱟᱠᱟ ᱞᱤᱧ ᱞᱟᱜᱟᱣ ᱞᱮᱫᱟ, ᱩᱱᱤ ᱫᱚ ᱯᱩᱨᱟᱹ ᱨᱤᱝ ᱠᱚ ᱪᱚᱯᱲᱮ ᱩᱛᱟᱹᱨ ᱟᱠᱟᱱᱟ ᱛᱟᱵᱚᱱ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱟᱹᱧ ᱱᱟᱯᱟᱭ ᱨᱮᱯᱮ ᱛᱟᱦᱮᱱᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧᱟᱜ ᱵᱞᱚᱜ ᱨᱮ ᱠᱚᱱᱴᱤᱱᱤᱭᱩ ᱛᱟᱦᱮᱱ ᱢᱮ ᱛᱟᱵᱚᱱ, ᱛᱮᱦᱮᱧ ᱪᱮᱫ ᱠᱚ ᱪᱤᱠᱟᱹ ᱦᱩᱭᱩᱜ ᱠᱟᱱᱟ᱾ ᱟᱨ ᱥᱮᱛᱟᱜ ᱛᱚᱨᱟ ᱠᱷᱚᱱ ᱛᱟᱵᱚᱱ ᱰᱤᱭᱩᱴᱤ ᱜᱮ ᱛᱮᱦᱮᱧ ᱫᱚ ᱛᱟᱦᱮᱱ, ᱮᱱᱟᱝ ᱚᱱᱟ ᱛᱮᱜᱮ ᱱᱟᱥᱮᱱᱟᱜ ᱵᱮᱲᱟ ᱠᱟᱛᱮᱫ ᱮᱱᱟᱝ ᱤᱧ ᱵᱞᱚᱜ ᱤᱧ ᱮᱛᱚᱦᱚᱵ ᱟᱠᱟᱫᱼᱟ᱾ ᱛᱚ ᱛᱮᱦᱮᱧ ᱛᱟᱵᱚᱱ ᱢᱤᱫ ᱡᱟᱭᱜᱟ ᱨᱮ ᱛᱟᱦᱮᱸᱭᱟ ᱴᱮᱱᱴ ᱵᱮᱱᱟᱣ, ᱪᱷᱩᱴᱤᱭᱟ ᱢᱩᱴᱤᱭᱟ ᱛᱟᱵᱚᱱ ᱱᱟᱜ ᱵᱷᱟᱸᱰᱟᱱ ᱚᱲᱟᱜ᱾ ᱛᱚ ᱚᱸᱰᱮᱱᱟᱜ ᱛᱤᱨᱯᱚᱞ ᱠᱚ ᱱᱟᱣᱟ ᱵᱟᱲᱟ ᱦᱚᱴᱚ ᱠᱟᱫᱟ᱾ ᱛᱮ ᱱᱤᱛᱚᱜ ᱫᱚᱞᱮ ᱦᱮᱡ ᱟᱠᱟᱱᱟ ᱛᱟᱵᱚᱱ, ᱟᱨ ᱢᱤᱫ ᱰᱚᱸᱰᱮᱠ ᱫᱚ ᱱᱟᱜ ᱟᱨᱦᱚᱸ ᱡᱮᱱᱴᱚᱨ ᱠᱚ, ᱞᱟᱭᱤᱴ ᱠᱚ ᱯᱷᱤᱴᱤᱝ ᱦᱩᱭᱩᱜᱼᱟ ᱛᱟᱵᱚᱱ᱾ ᱟᱨ ᱡᱚᱛᱚ ᱚᱱᱠᱟ ᱫᱚ ᱢᱚᱴᱟᱢᱩᱴᱤ ᱠᱟᱹᱢᱤ ᱣᱟᱭᱨᱤᱝ ᱯᱷᱟᱭᱨᱤᱝ ᱫᱚ ᱪᱟᱵᱟ ᱟᱠᱟᱱᱟ, ᱠᱷᱟᱹᱞᱤ ᱰᱟᱭᱱᱟᱢᱟ ᱤᱫᱤ ᱠᱮᱫ ᱠᱷᱟᱱ ᱛᱟᱵᱚᱱ ᱱᱟᱜ ᱦᱩᱭᱮᱱᱟ᱾ ᱛᱚ ᱴᱷᱤᱠ ᱜᱮᱭᱟ, ᱚᱠᱟ ᱠᱚ ᱥᱮᱱᱟᱜ ᱛᱮᱦᱮᱧ ᱪᱟᱞᱟᱣ ᱦᱩᱭᱩᱜ ᱠᱟᱱᱟ, ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚᱱ᱾ ᱟᱨ ᱛᱮᱦᱮᱧ ᱦᱚᱸ ᱛᱟᱵᱚᱱ ᱧᱮᱞ ᱫᱟᱲᱮᱭᱟᱜ ᱠᱟᱱᱟ ᱯᱮ, ᱯᱩᱨᱟᱹ ᱥᱤᱛᱩᱝ ᱯᱟᱴ ᱯᱟᱴ, ᱢᱟᱱᱮ ᱡᱳᱨ ᱥᱤᱛᱩᱝ ᱮᱫᱟ ᱛᱟᱵᱚᱱ᱾ ᱟᱨ ᱱᱚᱰᱮ ᱵᱟᱲᱜᱮ ᱨᱮ ᱛᱟᱵᱚᱱ ᱰᱤᱰᱷᱟᱹᱲᱤ ᱫᱟᱨᱮ, ᱛᱚ ᱰᱤᱰᱷᱟᱹᱲᱤ ᱦᱚᱸ ᱱᱟᱜ ᱵᱤᱞᱤ ᱠᱚ ᱮᱦᱚᱵ ᱤᱫᱤ ᱜᱚᱫ ᱮᱱᱟ ᱛᱟᱵᱚᱱ᱾ ᱟᱨ ᱱᱤᱭᱟᱹ ᱵᱚᱨᱥᱤᱧ ᱛᱟᱵᱚᱱ ᱛᱤᱱᱟᱹᱜ ᱵᱚᱨᱥᱚ ᱦᱩᱭᱩᱜ ᱠᱟᱱᱟ, ᱢᱟᱱᱮ ᱟᱹᱣᱨᱤ ᱵᱤᱞᱤᱜ ᱨᱮᱜᱮ ᱛᱟᱵᱚᱱ ᱯᱩᱨᱟᱹ ᱢᱤᱴᱩ ᱠᱚ ᱡᱚᱢ ᱪᱟᱵᱟᱭᱮᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱛᱟᱵᱚᱱ ᱞᱮᱜᱮᱡ ᱞᱮᱜᱮᱡ ᱥᱤᱧ ᱟᱲᱟᱜ᱾ ᱟᱨ ᱱᱚᱣᱟ ᱫᱚ ᱱᱟᱜ ᱛᱟᱵᱚᱱ ᱜᱟᱯᱟ ᱥᱮᱫ ᱫᱚ ᱪᱮᱫ ᱤᱧ ᱢᱮᱛᱟ ᱯᱮᱭᱟ ᱛᱟᱵᱚᱱ, ᱧᱮᱞ ᱯᱮ ᱯᱩᱨᱟᱹ ᱵᱟᱞᱮ ᱜᱮᱭᱟ ᱛᱟᱵᱚᱱ᱾ ᱢᱩᱱᱜᱟᱹ ᱟᱲᱟᱜ ᱥᱟᱞᱟᱜ ᱢᱮᱥᱟ ᱠᱟᱛᱮᱫ ᱠᱚᱨᱦᱟ ᱦᱩᱭᱩᱜᱼᱟ, ᱟᱭᱴᱚᱢ ᱫᱷᱟᱨᱟ᱾ ᱟᱨ ᱱᱚᱣᱟ ᱛᱟᱵᱚᱱ ᱢᱟᱜ ᱠᱷᱟᱹᱰᱤᱡ ᱞᱟᱜ, ᱚᱱᱟ ᱠᱷᱟᱹᱛᱤᱨ ᱱᱚᱜᱼᱚᱭ ᱱᱚᱣᱟ ᱠᱚᱨᱮ ᱠᱷᱚᱱ ᱚᱢᱚᱱᱚᱜ ᱠᱟᱱᱟ, ᱱᱚᱣᱟ ᱥᱟᱜᱮᱱᱚᱜ ᱠᱟᱱᱟ ᱱᱟᱜ ᱛᱟᱵᱚᱱ᱾ ᱟᱨ ᱱᱚᱣᱟ ᱫᱚ ᱢᱟᱨᱟᱝ ᱫᱟᱨᱮ ᱠᱟᱱᱟ, ᱱᱚᱣᱟ ᱫᱚ ᱱᱟᱜ ᱦᱟᱲᱟᱢ ᱜᱮᱭᱟ ᱛᱟᱵᱚᱱ, ᱱᱚᱣᱟ ᱥᱟᱠᱟᱢ ᱧᱩᱨ ᱪᱟᱵᱟᱜᱼᱟ, ᱛᱚᱵᱮ ᱮᱱᱟᱝ ᱟᱨᱦᱚᱸ ᱱᱟᱜ ᱟᱲᱟᱜ ᱚᱰᱚᱠᱚᱜᱼᱟ᱾ ᱟᱨ ᱱᱚᱱᱛᱮ ᱨᱮ ᱜᱟᱹᱰᱤ ᱠᱚ ᱛᱟᱵᱚᱱ ᱛᱤᱸᱜᱩ ᱦᱩᱭ ᱟᱠᱟᱱᱟ᱾ ᱟᱨ ᱪᱮᱭᱟᱨ ᱯᱷᱮᱭᱟᱨ ᱠᱚ, ᱪᱮᱭᱟᱨ ᱠᱚᱦᱚᱸ ᱛᱟᱵᱚᱱ ᱱᱚᱛᱮ ᱨᱮ ᱛᱤᱸᱜᱩ ᱫᱚᱦᱚ ᱟᱬᱜᱚ ᱪᱟᱵᱟ ᱠᱮᱫ ᱟᱹᱧ ᱛᱟᱵᱚᱱ᱾ ᱟᱨ ᱱᱤᱛᱚᱜ ᱱᱟᱥᱮᱱᱟᱜ ᱵᱟᱵᱟ ᱵᱟᱹᱵᱩ ᱤᱫᱤ ᱧᱚᱜᱮᱭᱟ ᱛᱟᱵᱚᱱ ᱴᱨᱮᱱᱤᱝᱚᱜ ᱱᱚᱜᱼᱚ ᱱᱟ ᱜᱟᱹᱰᱤ ᱛᱮ᱾ ᱟᱨ ᱱᱤᱛᱚᱜ ᱫᱚ ᱛᱟᱵᱚᱱ ᱦᱟᱸᱜ ᱞᱤᱧ ᱥᱮᱴᱮᱨ ᱦᱮᱡ ᱟᱠᱟᱱᱟ ᱜᱚᱰᱟ᱾ ᱟᱨ ᱱᱚᱜᱼᱚᱭ ᱜᱚᱰᱟ ᱨᱮ ᱪᱟᱹᱞᱩ ᱟᱠᱟᱱᱟ ᱛᱟᱵᱚᱱ ᱴᱨᱮᱱᱤᱝ᱾ ᱟᱨ ᱛᱮᱦᱮᱧ ᱫᱚ ᱛᱟᱵᱚᱱ ᱦᱟᱸᱜ 3 ᱱᱚᱢᱵᱚᱨ ᱪᱟᱹᱞᱩ ᱟᱠᱟᱱᱟ᱾ ᱟᱨ 3 ᱱᱚᱢᱵᱚᱨ ᱛᱮ ᱮᱱᱟᱝ ᱱᱚᱰᱮ ᱢᱟ ᱱᱟᱦᱟᱜ ᱜᱚᱰᱟ ᱨᱮᱢᱟ ᱡᱟᱹᱥᱛᱤ ᱜᱮᱭᱟ ᱛᱮᱢᱟ ᱵᱟᱭ ᱚᱨ ᱫᱟᱲᱮᱭᱟᱜ ᱛᱟᱵᱚᱱᱟ᱾ ᱱᱟᱣᱟ ᱜᱮᱭᱟ ᱵᱟᱠᱷᱟᱱ ᱠᱮᱴᱮᱡ ᱠᱮᱴᱮᱡ ᱚᱱᱟ ᱡᱟᱦᱟᱸ ᱠᱚ ᱢᱮᱛᱟᱜᱼᱟ ᱯᱤᱱᱤᱭᱚᱱ ᱪᱮᱛᱟᱱ ᱨᱮ ᱯᱨᱮᱥᱟᱨ ᱯᱟᱲᱟᱜᱼᱟ, ᱚᱱᱟ ᱠᱷᱟᱹᱛᱤᱨ ᱱᱟᱜ ᱠᱷᱟᱹᱞᱤ 1, 2, 3᱾ ᱟᱨ ᱛᱮᱦᱮᱧ ᱫᱚ ᱱᱟᱜ ᱠᱷᱟᱹᱞᱤ ᱜᱤᱭᱟᱨ ᱪᱮᱧᱡᱽ, ᱢᱟᱱᱮ ᱛᱤᱸᱜᱩ ᱴᱷᱤᱠ ᱠᱟᱛᱮᱫ 1 ᱠᱷᱚᱱ 2, 2 ᱠᱷᱚᱱ 3, ᱚᱱᱠᱟ ᱜᱮ ᱪᱟᱹᱞᱩ ᱠᱟᱱᱟ ᱛᱟᱵᱚᱱ᱾ ᱟᱨ ᱥᱤᱫᱷᱟᱹ ᱢᱟ ᱱᱟᱜ ᱴᱷᱤᱠ ᱜᱮ ᱞᱟᱜᱟᱭᱮᱫ, ᱜᱤᱭᱟᱨ ᱪᱮᱧᱡᱽ ᱠᱟᱹᱡ ᱯᱨᱚᱵᱞᱮᱢ ᱫᱷᱟᱨᱟᱜ ᱠᱟᱱᱟ, ᱱᱟᱣᱟ ᱡᱚᱦᱚᱜ ᱢᱟ ᱚᱱᱠᱟ ᱜᱮ ᱦᱩᱭᱩᱜᱼᱟ᱾ ᱛᱚ ᱴᱷᱤᱠ ᱜᱮᱭᱟ, ᱱᱚᱜᱼᱚᱭ ᱱᱚᱣᱟ ᱜᱚᱰᱟ ᱨᱮᱱᱟᱜ ᱞᱤᱧ ᱪᱷᱩᱴᱟᱹᱣ ᱠᱟᱱᱟ ᱛᱟᱵᱚᱱ᱾ ᱟᱨ ᱱᱚᱰᱮ ᱫᱚ ᱛᱟᱵᱚᱱ ᱟᱡ ᱪᱚ ᱦᱮᱱᱰᱮᱞ ᱦᱚᱸ ᱡᱩᱫᱤ ᱮᱴᱟᱜ ᱥᱮᱫ ᱟᱹᱪᱩᱨ ᱠᱟᱛᱮ ᱦᱚᱸ ᱮᱴᱟᱜ ᱥᱮᱫ ᱵᱟᱭ ᱫᱟᱹᱲᱟ, ᱜᱚᱰᱟ ᱨᱮᱜᱮ ᱛᱟᱦᱮᱱᱟ᱾ ᱚᱱᱟ ᱠᱷᱟᱹᱛᱤᱨ ᱱᱟᱜ ᱜᱚᱰᱟ ᱨᱮᱫᱚ ᱯᱨᱮᱠᱴᱤᱥ ᱨᱮᱭᱟᱜ ᱠᱟᱨᱚᱱ ᱫᱚ ᱟᱹᱞᱤᱧ ᱱᱚᱜᱼᱚᱭ ᱱᱚᱝᱠᱟᱛᱮ ᱦᱚᱨ ᱞᱤᱧ ᱵᱮᱱᱟᱣ ᱠᱟᱜᱼᱟ᱾ ᱟᱨ ᱤᱧ ᱫᱚ ᱛᱟᱵᱚᱱᱤᱧ ᱟᱬᱜᱚᱭᱮᱱᱟ ᱱᱟᱜ ᱜᱟᱹᱰᱤ ᱠᱷᱚᱱ, ᱦᱟᱯᱮ ᱮᱠᱞᱟᱧ ᱟᱲᱟᱜ ᱟᱭ ᱠᱟᱱᱟ, ᱪᱮᱫ ᱞᱮᱠᱟ ᱞᱟᱜᱟᱭᱮᱫᱼᱟ ᱛᱟᱵᱚᱱ᱾ ᱥᱟᱞᱟᱥ ᱫᱚ ᱛᱟᱵᱚᱱ ᱚᱱᱠᱟ ᱫᱷᱟᱨᱟᱜ ᱜᱮᱭᱟ᱾ ᱛᱚ ᱛᱮᱦᱮᱧ ᱢᱮᱥᱟ ᱨᱮ ᱦᱩᱭᱩᱜ ᱠᱟᱱᱟ ᱯᱮ ᱫᱤᱱ ᱛᱟᱵᱚᱱ ᱨᱮᱱᱟᱜ ᱴᱨᱮᱱᱤᱝ᱾ ᱛᱚ ᱯᱷᱟᱥᱴ ᱦᱤᱞᱳᱜ ᱱᱟᱜ 1 ᱜᱤᱭᱟᱨ ᱛᱮ, ᱥᱮᱠᱮᱱᱰ ᱦᱤᱞᱳᱜ 2 ᱜᱤᱭᱟᱨ, ᱛᱮᱦᱮᱧᱟᱜ ᱛᱷᱟᱨᱰ ᱦᱤᱞᱳᱜ ᱛᱟᱵᱚᱱ 3 ᱜᱤᱭᱟᱨ᱾ ᱛᱚ ᱜᱤᱭᱟᱨ ᱯᱷᱟᱥᱟᱣ ᱱᱟᱥᱮᱱᱟᱜ ᱯᱨᱚᱵᱞᱮᱢ ᱫᱷᱟᱨᱟ ᱵᱩᱡᱷᱟᱹᱣᱮᱫᱼᱟ ᱛᱟᱵᱚᱱ᱾ ᱱᱚᱣᱟ ᱫᱷᱟᱨᱟ ᱢᱟ ᱚᱱᱠᱟ ᱜᱮ ᱛᱟᱵᱚᱱ ᱵᱩᱡᱷᱟᱹᱜᱼᱟ᱾ ᱟᱨ ᱢᱮᱱ ᱦᱩᱭᱩᱜ ᱠᱟᱱᱟ ᱛᱟᱵᱚᱱ ᱠᱞᱟᱪ ᱞᱮᱵᱮᱫ, ᱜᱤᱭᱟᱨ ᱞᱮ ᱪᱮᱧᱡᱽ ᱟᱨ ᱴᱟᱴᱠᱟ ᱛᱤᱸᱜᱩ, ᱚᱱᱮ ᱚᱱᱟ ᱠᱟᱹᱡ ᱯᱨᱚᱵᱞᱮᱢ ᱫᱷᱟᱨᱟ ᱵᱩᱡᱷᱟᱹᱜᱼᱟ ᱪᱟᱨ ᱪᱩᱠᱤᱭᱟᱹ ᱜᱟᱹᱰᱤ ᱫᱚ, ᱵᱟᱠᱷᱟᱱ ᱫᱚ ᱡᱚᱛᱚᱣᱟᱜ ᱴᱷᱤᱠ ᱜᱮᱭᱟ ᱛᱚ, ᱵᱟᱭᱤᱠ ᱠᱚ ᱞᱮᱠᱟᱜᱮ᱾ ᱵᱷᱩᱞ ᱵᱚᱥᱚᱛᱚ ᱮᱴᱟᱜ ᱥᱮᱫ ᱠᱚ ᱟᱞᱚᱭ ᱯᱟᱨᱚᱢ ᱢᱟ ᱛᱟᱵᱚᱱ, ᱟᱬᱜᱚ ᱴᱷᱤᱠ ᱠᱟᱹᱱᱟᱹᱧ, ᱵᱟᱠᱷᱟᱱ ᱠᱚᱱᱴᱨᱳᱞ ᱜᱮ ᱵᱟᱝᱟ᱾ ᱢᱟᱲᱟᱝ ᱴᱨᱮᱱᱤᱝ ᱡᱚᱦᱚᱜ ᱛᱟᱵᱚᱱ ᱦᱟᱱᱟ ᱡᱟᱦᱟᱸ ᱱᱟᱣᱟ ᱜᱟᱹᱰᱤ ᱛᱟᱦᱮᱸᱭᱟ, ᱛᱚ ᱩᱱ ᱡᱚᱦᱚᱜ ᱦᱚᱸ ᱚᱱᱠᱟ ᱜᱮ ᱴᱟᱴᱠᱟᱭ ᱯᱟᱨᱚᱢᱮᱫ ᱛᱟᱦᱮᱱ, ᱩᱱ ᱡᱚᱦᱚᱜ ᱠᱷᱚᱱ ᱞᱤᱧ ᱵᱚᱱᱫ ᱞᱮᱫ ᱛᱟᱦᱮᱱ ᱵᱚᱨᱚ ᱛᱮ᱾ ᱟᱨ ᱵᱷᱤᱭᱩ ᱛᱟᱵᱚᱱ ᱛᱟᱡᱟ ᱧᱮᱞᱚᱜ ᱠᱟᱱᱟ, ᱵᱩᱨᱩ ᱫᱷᱟᱨᱮ ᱞᱟᱛᱟᱨ ᱨᱮ ᱴᱨᱮᱱᱤᱝ ᱪᱟᱹᱞᱩ ᱟᱠᱟᱱᱟ᱾ ᱯᱩᱨᱟᱹ ᱜᱷᱟᱸᱭ ᱜᱷᱟᱸᱭ ᱟᱹᱪᱩᱨ ᱟᱹᱪᱩᱨ ᱛᱟᱵᱚᱱ᱾ ᱱᱚᱣᱟ ᱫᱚ ᱦᱩᱭᱩᱜ ᱠᱟᱱᱟ ᱢᱮᱱ ᱡᱟᱦᱟᱸ ᱨᱮᱜᱮ ᱛᱟᱵᱚᱱ ᱮᱢᱟᱨᱡᱮᱱᱥᱤ ᱡᱩᱫᱤ ᱵᱷᱩᱞ ᱵᱚᱥᱚᱛᱚ ᱵᱟᱝ ᱠᱚᱱᱴᱨᱳᱞ ᱛᱮ ᱚᱠᱟᱨᱮ ᱵᱟᱡᱟᱣ ᱩᱛᱟᱹᱨ ᱠᱮᱜᱼᱟ, ᱩᱱᱟᱹᱜ ᱠᱚᱥᱴᱚ ᱵᱟᱭ ᱵᱩᱡᱷᱟᱹᱜ ᱛᱟᱵᱚᱱᱟ᱾ ᱟᱨ ᱱᱟᱣᱟ ᱜᱟᱹᱰᱤ ᱡᱩᱫᱤ ᱚᱠᱟᱨᱮ ᱵᱟᱡᱟᱣ ᱧᱚᱜ ᱮᱱᱟ, ᱠᱚᱥᱴᱚ ᱫᱷᱟᱨᱟ ᱜᱮ ᱵᱩᱡᱷᱟᱹᱜᱼᱟ᱾ ᱚᱱᱟ ᱨᱤᱯᱮᱭᱟᱨᱤᱝ ᱵᱟᱠᱷᱨᱟ ᱰᱷᱮᱨ ᱥᱟᱢᱟᱱ ᱛᱟᱵᱚᱱ ᱞᱟᱜᱟᱜᱼᱟ, ᱡᱚ ᱨᱮᱴ᱾ ᱚᱱᱟ ᱛᱮᱞᱤᱧ ᱢᱮᱱᱮᱫᱼᱟ, ᱱᱚᱣᱟ ᱫᱚ ᱥᱯᱮᱥᱟᱞ ᱱᱚᱣᱟ ᱵᱟᱠᱷᱨᱟ ᱛᱟᱵᱚᱱ᱾ ᱱᱚᱣᱟ ᱪᱮᱫ ᱞᱮᱱᱠᱷᱟᱱ ᱱᱚᱣᱟ ᱢᱟ ᱴᱷᱤᱠ ᱜᱮᱭᱟ, ᱜᱟᱹᱰᱤ ᱦᱚᱸ ᱡᱩᱫᱤ ᱵᱟᱡᱟᱣ ᱜᱚᱫᱚᱜ ᱨᱮᱦᱚᱸ ᱱᱟᱥᱮᱱᱟᱜ ᱚᱱᱟ ᱠᱚᱫᱚ ᱩᱱᱟᱹᱜ ᱨᱮᱴ ᱵᱟᱹᱱᱩᱜᱼᱟ, ᱯᱟᱨ ᱤᱭᱟᱹ ᱠᱚ ᱛᱟᱭ, ᱵᱚᱰᱤ ᱯᱷᱚᱰᱤ ᱠᱚ᱾ ᱛᱚ ᱚᱱᱟ ᱠᱷᱟᱹᱛᱤᱨ ᱱᱟᱜ ᱦᱟᱯᱮ ᱜᱤᱭᱟᱨ ᱪᱮᱧᱡᱽ ᱠᱟᱛᱮᱫ ᱫᱚᱦᱲᱟ ᱛᱟᱵᱚᱱ ᱟᱨᱦᱚᱸ 1 ᱠᱷᱚᱱᱟᱜ 2, 3 ᱚᱱᱠᱟ᱾ ᱮᱠᱞᱟ ᱱᱟᱥᱮᱱᱟᱜ ᱵᱟᱝ ᱟᱲᱟᱜ ᱠᱚ, ᱵᱟᱝ ᱟᱲᱟᱜ ᱧᱚᱜ ᱟᱭ ᱠᱷᱟᱱ ᱛᱟᱵᱚᱱ, ᱢᱟᱱᱮ ᱟᱡ ᱦᱚᱸ ᱥᱟᱦᱚᱥ ᱛᱟᱭ ᱵᱟᱭ ᱦᱤᱡᱩᱜᱼᱟ᱾ ᱚᱱᱟ ᱛᱮ ᱱᱟᱜ ᱤᱧ ᱟᱬᱜᱚ ᱟᱠᱟᱱᱟ ᱛᱟᱵᱚᱱ ᱤᱧ ᱫᱚ᱾ ᱢᱟᱱᱮ ᱢᱤᱫ ᱦᱚᱲ ᱛᱟᱵᱚᱱ ᱢᱟᱥᱴᱚᱨᱮ ᱞᱟᱹᱭ ᱟᱢᱟ, ᱟᱨ ᱚᱱᱟ ᱥᱩᱨ ᱨᱮ ᱢᱤᱫᱴᱟᱝ ᱜᱤᱫᱽᱨᱟᱹ ᱦᱮᱱᱟᱜ ᱛᱟᱵᱚᱱ, ᱛᱚ ᱠᱟᱹᱡ ᱵᱚᱛᱚᱨ ᱢᱟ ᱫᱷᱟᱨᱮᱱ ᱜᱮ, ᱜᱟᱱᱟᱹᱧ ᱪᱮ ᱵᱟᱹᱧ ᱜᱟᱱᱟ, ᱟᱨ ᱮᱠᱞᱟ ᱨᱮᱫᱚ ᱠᱟᱹᱡ ᱜᱟᱱ ᱠᱮᱫ ᱵᱟᱹᱧ ᱜᱟᱱ, ᱦᱟᱯᱮᱧ ᱴᱨᱟᱭ ᱜᱮᱞᱟ ᱞᱮᱜᱮ᱾ ᱛᱚ ᱚᱱᱟ ᱦᱚᱸ ᱱᱟᱜ ᱱᱚᱣᱟ ᱥᱤᱥᱴᱮᱢ ᱟᱠᱟᱱ ᱜᱮᱭᱟ ᱛᱟᱵᱚᱱ᱾ ᱡᱟᱦᱟᱱᱟᱜ ᱫᱚ ᱡᱟᱦᱟᱸ ᱞᱮᱠᱟ ᱯᱮ ᱢᱮᱱ ᱠᱮᱫ, ᱵᱷᱤᱭᱩ ᱛᱟᱵᱚᱱ ᱛᱟᱡᱟ ᱧᱮᱞᱚᱜ ᱠᱟᱱᱟ ᱱᱚᱣᱟ ᱯᱩᱲᱤᱭᱟᱹ ᱨᱮᱭᱟᱜ᱾ ᱛᱚ ᱴᱷᱤᱠ ᱜᱮᱭᱟ ᱛᱟᱵᱚᱱ, ᱱᱚᱣᱟ ᱦᱩᱭ ᱠᱟᱛᱮ ᱱᱤᱛᱚᱜ ᱛᱟᱵᱚᱱ ᱴᱟᱭᱤᱢ ᱦᱩᱭᱮᱱᱟ 11ᱴᱟ ᱵᱟᱡᱟᱜ ᱞᱟᱹᱜᱤᱫ ᱱᱟ ᱛᱟᱵᱚᱱ, 10ᱴᱟ 34 ᱦᱩᱭ ᱟᱠᱟᱱᱟ᱾ ᱛᱚ ᱟᱨᱦᱚᱸ ᱪᱟᱞᱟᱣ ᱠᱟᱛᱮ ᱠᱟᱹᱢᱤ ᱠᱚ ᱢᱮᱱᱟᱜᱼᱟ ᱛᱟᱵᱚᱱ, ᱛᱮᱦᱮᱧ ᱫᱚ ᱤᱱᱠᱟᱹ ᱫᱷᱟᱨᱟ ᱜᱮ ᱵᱚ ᱴᱨᱮᱱᱤᱝᱚᱜᱼᱟ᱾ ᱜᱟᱱ ᱠᱚᱫᱚ ᱱᱟᱜ ᱜᱟᱱᱮᱫ ᱜᱮᱭᱟ ᱛᱟᱵᱚᱱ, ᱚᱱᱠᱟ ᱧᱮᱞ ᱞᱮᱠᱷᱟᱱ ᱜᱷᱟᱸᱭ ᱜᱷᱟᱸᱭ ᱜᱮ ᱞᱟᱜᱟᱭᱮᱫᱼᱟ ᱡᱳᱨ ᱜᱮ᱾ ᱢᱟᱨᱟᱝ ᱠᱚᱡ ᱜᱚᱲᱟ ᱛᱟᱵᱚᱱ, ᱚᱱᱟ ᱠᱷᱟᱹᱛᱤᱨ ᱞᱤᱧ ᱥᱤᱞᱮᱠᱥᱚᱱ ᱴᱷᱤᱠ ᱟᱠᱟᱫᱼᱟ᱾ ᱢᱟᱱᱮ ᱮᱢᱟᱨᱡᱮᱱᱥᱤ ᱵᱟᱭ ᱜᱟᱱ ᱜᱚᱫ ᱨᱮᱦᱚᱸ, ᱡᱟᱦᱟᱸ ᱥᱮᱫ ᱮ ᱯᱟᱨᱚᱢ ᱜᱚᱫ ᱨᱮᱦᱚᱸ ᱠᱚ ᱠᱚᱱᱴᱨᱳᱞ ᱫᱟᱲᱮᱭᱟᱜ ᱢᱟ᱾ ᱟᱨ ᱵᱟᱠᱷᱟᱱ ᱛᱟᱵᱚᱱ ᱦᱩᱰᱤᱧ ᱫᱷᱟᱨᱟ ᱨᱟᱥᱛᱟ ᱠᱚᱨᱮ ᱫᱚ ᱛᱟᱵᱚᱱ ᱚᱠᱟ ᱥᱮᱫ ᱱᱟᱥᱮᱱᱟᱜ ᱥᱟᱭᱤᱰ ᱟᱠᱟᱱ ᱠᱷᱟᱱ ᱫᱚ ᱯᱟᱨᱚᱢ᱾ ᱟᱨ ᱱᱚᱣᱟ ᱫᱚ ᱦᱩᱭᱩᱜ ᱠᱟᱱᱟ ᱛᱟᱵᱚᱱ ᱵᱟᱱᱴᱷᱟ ᱟᱹᱛᱩ ᱨᱮᱭᱟᱜ ᱯᱷᱩᱴᱵᱚᱞ ᱯᱚᱲᱤᱭᱟ ᱛᱟᱵᱚᱱ᱾ ᱟᱨ ᱟᱞᱮ ᱟᱹᱛᱩ ᱨᱮᱢᱟ ᱚᱱᱠᱟ ᱯᱚᱲᱤᱭᱟ ᱢᱮᱱᱟᱜ ᱜᱮ ᱛᱟᱵᱚᱱ, ᱵᱩᱨᱩ ᱫᱷᱟᱨᱮ ᱚᱱᱛᱮ ᱜᱟᱹᱰᱤ ᱵᱟᱭ ᱪᱟᱞᱟᱜᱼᱟ᱾ ᱚᱱᱟ ᱠᱷᱟᱹᱛᱤᱨ ᱱᱟᱜ ᱱᱚᱰᱮ ᱞᱤᱧ ᱦᱮᱡ ᱟᱠᱟᱱᱟ᱾ ᱛᱚ ᱧᱮᱞᱮᱭᱟ ᱵᱚᱱ ᱪᱮᱫ ᱞᱮᱠᱟᱭ ᱜᱟᱱᱮᱜᱼᱟ ᱪᱮ ᱵᱟᱝᱟ ᱛᱟᱵᱚᱱ᱾ ᱟᱨ ᱱᱚᱝᱠᱟ ᱛᱮ ᱛᱟᱵᱚᱱ ᱱᱟᱛᱮ ᱪᱟᱞᱟᱣᱮᱱᱟ ᱵᱟᱱᱴᱷᱟ, ᱢᱤᱨᱩᱰᱤ, ᱠᱟᱫᱣᱟᱬᱮ, ᱚᱨᱡᱩᱱᱯᱟᱬᱤ᱾ ᱟᱨ ᱟᱵᱚᱣᱟᱜ ᱚᱲᱟᱜ ᱛᱟᱵᱚᱱ ᱱᱚᱜᱼᱚ ᱱᱚᱝᱠᱟᱛᱮ ᱚᱱᱟ ᱫᱷᱟᱨᱮ ᱫᱷᱟᱨᱮ ᱛᱮ ᱦᱚᱨ ᱢᱮᱱᱟᱜᱼᱟ, ᱱᱟᱛᱮ ᱱᱟᱜ ᱵᱚ ᱪᱟᱞᱟᱜᱼᱟ ᱟᱵᱚ ᱫᱚ ᱱᱟᱛᱮ᱾ ᱛᱚ 2-3 ᱠᱤᱞᱳᱢᱤᱴᱟᱨ ᱜᱟᱱ ᱞᱤᱧ ᱦᱮᱡ ᱟᱠᱟᱱᱟ ᱡᱷᱟᱹᱞ ᱨᱮᱱᱟᱜ ᱛᱟᱵᱚᱱ᱾ ᱢᱚᱴᱟᱢᱩᱴᱤ ᱱᱟᱜ ᱜᱟᱱ ᱤᱫᱤᱭᱮᱫᱼᱟ ᱛᱟᱵᱚᱱ᱾ ᱚᱛᱤ ᱵᱮᱥᱤ ᱨᱮ ᱢᱤᱫ ᱦᱟᱴ ᱜᱟᱱ ᱛᱟᱵᱚᱱ ᱴᱨᱮᱱᱤᱝ ᱞᱮᱠᱷᱟᱱ ᱫᱚ ᱱᱟᱜ ᱜᱟᱱ ᱤᱫᱤᱜᱼᱟ᱾ ᱟᱡ ᱦᱚᱸ ᱥᱟᱵ ᱤᱫᱤᱭᱟ, ᱛᱤᱱᱟᱹᱜ ᱥᱴᱮᱨᱤᱝ ᱤᱧ ᱟᱹᱪᱩᱨ ᱞᱮᱠᱷᱟᱱ ᱛᱤᱱᱟᱹᱜ ᱟᱹᱪᱩᱨᱚᱜ ᱠᱟᱱᱟ, ᱟᱨ ᱜᱤᱭᱟᱨ ᱯᱷᱟᱥᱟᱣ ᱠᱚᱦᱚᱸ ᱱᱟᱜ ᱮ ᱪᱮᱫᱟ᱾ ᱛᱚ ᱛᱮᱦᱮᱧ ᱦᱩᱭᱩᱜ ᱠᱟᱱᱟ ᱢᱟᱛᱨᱚ ᱯᱮ ᱫᱤᱱ ᱛᱟᱵᱚᱱ, ᱮᱱ ᱨᱮᱦᱚᱸ ᱱᱟᱜ ᱮᱠᱞᱟᱧ ᱟᱲᱟᱜ ᱟᱠᱟᱫᱮᱭᱟ, ᱚᱱᱟ ᱴᱷᱤᱠ ᱜᱮ ᱞᱟᱜᱟᱭᱮᱫᱼᱟ᱾ ᱨᱳᱰ ᱨᱮ ᱞᱟᱜᱟ ᱛᱟᱵᱚᱱ ᱯᱨᱚᱵᱞᱮᱢ ᱱᱚᱣᱟ ᱦᱩᱭᱩᱜᱼᱟ ᱡᱮ ᱦᱚᱴᱟᱛ ᱜᱟᱹᱰᱤ ᱥᱮᱴᱮᱨᱮᱱᱟ, ᱴᱟᱴᱠᱟ ᱠᱚᱱᱴᱨᱳᱞ ᱵᱟᱵᱚ ᱫᱟᱲᱮᱭᱟᱜᱼᱟ, ᱚᱱᱮ ᱤᱱᱟᱹᱜᱮ ᱯᱨᱚᱵᱞᱮᱢ ᱫᱚ᱾ ᱟᱨ ᱜᱤᱭᱟᱨ ᱪᱮᱧᱡᱽ ᱡᱟᱦᱟᱸ ᱠᱚᱨᱮ ᱜᱮ, ᱮᱱᱮ ᱤᱱᱟᱹᱜᱮ ᱱᱟᱜ ᱠᱚᱥᱴᱚ ᱡᱤᱱᱤᱥ ᱫᱚ᱾ ᱟᱨ ᱛᱚᱵᱮ ᱛᱤᱸᱜᱩ ᱠᱮᱜᱼᱟᱭ ᱛᱟᱵᱚᱱ ᱱᱟᱜ᱾ ᱱᱤᱛᱚᱜ ᱜᱤᱭᱟᱨ ᱪᱮᱧᱡᱽ ᱟᱨ ᱫᱚᱦᱲᱟ 1 ᱠᱷᱚᱱ ᱱᱟᱜ 3 ᱫᱷᱟᱹᱵᱤᱡ ᱮ ᱞᱟᱜᱟᱣᱟ᱾ ᱟᱪᱪᱷᱟ, ᱟᱫᱚ ᱟᱨ ᱥᱟᱞᱟᱥ ᱞᱟᱜᱟᱣ ᱡᱚᱦᱚᱜ ᱢᱟ ᱮᱠᱥᱤᱞᱮᱴᱟᱨ ᱢᱟ ᱰᱷᱮᱨ ᱜᱮ ᱞᱮᱵᱮᱫᱚᱜᱼᱟ ᱛᱟᱵᱚᱱ᱾ ᱟᱨ ᱢᱤᱫ ᱫᱷᱟᱣ ᱡᱩᱫᱤ ᱱᱟᱜ 1, 2, 3 ᱮ ᱜᱤᱭᱟᱨ ᱪᱮᱧᱡᱽ ᱮ ᱜᱟᱱ ᱠᱮᱜᱼᱟ ᱛᱟᱵᱚᱱ, ᱮᱱᱠᱷᱟᱱ ᱫᱚ ᱦᱟᱱᱛᱮ ᱫᱚ ᱡᱚᱛᱚᱣᱟᱜ ᱮ ᱜᱟᱱᱟ᱾ ᱟᱨ ᱱᱚᱰᱮ ᱥᱯᱤᱰ ᱞᱟᱜᱟ ᱦᱚᱸ ᱵᱟᱭ ᱜᱟᱱᱚᱜ ᱛᱟᱵᱚᱱᱟ, ᱦᱩᱰᱤᱧ ᱫᱷᱟᱨᱟ ᱡᱟᱭᱜᱟ ᱠᱟᱱᱟ᱾ ᱢᱮᱱ ᱡᱟᱭᱜᱟ ᱨᱮ ᱮᱱᱟᱝ 4, 5 ᱜᱤᱭᱟᱨ ᱯᱚᱠᱟ ᱦᱚᱸ ᱜᱟᱱᱚᱜᱼᱟ᱾ ᱛᱚ ᱟᱨ ᱱᱟᱣᱟ ᱫᱷᱟᱨᱟ ᱜᱮᱭᱟ, ᱵᱟᱠᱷᱟᱱ ᱛᱟᱵᱚᱱ ᱮᱱᱟᱝ ᱨᱤᱧ ᱢᱮᱱ ᱠᱮᱫ ᱞᱮᱠᱟ ᱟᱡᱟᱜ ᱜᱤᱭᱟᱨ ᱵᱚᱠᱥ ᱪᱮᱛᱟᱱ ᱨᱮ ᱡᱷᱟᱴᱠᱟ ᱡᱷᱟᱴᱠᱟ ᱪᱮ ᱛᱟᱵᱚᱱ ᱜᱤᱭᱟᱨ ᱵᱚᱠᱥ ᱪᱮᱛᱟᱱ ᱨᱮ ᱯᱨᱚᱵᱷᱟᱵᱽ ᱯᱟᱲᱟᱜᱼᱟ, ᱡᱟᱦᱟᱸ ᱨᱟᱹᱯᱩᱫ ᱨᱮᱭᱟᱜ ᱪᱟᱱᱥ ᱦᱚᱸ ᱛᱟᱦᱮᱱᱟ᱾ ᱜᱟᱱ ᱦᱩᱭ ᱠᱟᱜᱼᱟᱭ ᱛᱟᱵᱚᱱ ᱟᱨ ᱠᱤᱪᱷᱩ ᱫᱤᱱ, ᱟᱫᱚ ᱱᱟᱜ ᱛᱟᱵᱚᱱ ᱜᱷᱟᱭ ᱜᱷᱟᱭ ᱢᱮᱱ ᱨᱳᱰ ᱨᱮ ᱞᱟᱜᱟᱭᱟ᱾ ᱛᱚ ᱦᱩᱭᱱᱟ ᱛᱟᱵᱚᱱ ᱯᱟᱞᱮ ᱯᱷᱟᱥᱴ ᱴᱨᱮᱱᱤᱝ ᱫᱚ ᱦᱩᱭᱩᱜ ᱠᱟᱱᱟ ᱛᱮᱦᱮᱧ, ᱢᱟᱱᱮ ᱱᱚᱣᱟ 2025, ᱢᱟᱱᱮ 2019 ᱪᱮ 20 ᱨᱮ ᱛᱟᱵᱚᱱ ᱤᱧ ᱪᱮᱫ ᱠᱟᱱᱟ ᱛᱟᱦᱮᱸᱫ᱾ ᱛᱚ ᱚᱱᱮ ᱚᱱᱠᱟ ᱯᱨᱚᱵᱞᱮᱢ ᱠᱷᱟᱹᱛᱤᱨ ᱵᱟᱹᱜᱤ ᱞᱟᱜᱼᱟ ᱞᱤᱧ ᱯᱩᱨᱟᱹ ᱴᱳᱴᱟᱞ ᱴᱨᱮᱱᱤᱝ ᱠᱚ ᱵᱚᱱᱫᱷ᱾ ᱟᱨ ᱴᱟᱭᱤᱢ ᱛᱟᱵᱚᱱ ᱚᱱᱠᱟ ᱫᱤᱱ ᱵᱟᱭ ᱧᱟᱢ ᱴᱷᱤᱠᱚᱜ ᱠᱟᱱᱟ ᱠᱟᱹᱢᱤ ᱵᱮᱥᱛᱚ ᱨᱮ᱾ ᱛᱚ ᱴᱷᱤᱠ ᱜᱮᱭᱟ ᱛᱟᱵᱚᱱ, ᱛᱮᱦᱮᱧ ᱢᱟ ᱱᱚᱜᱼᱚ ᱱᱚᱝᱠᱟ ᱴᱨᱮᱱᱤᱝ ᱦᱩᱭᱮᱱᱟ᱾ ᱛᱚ ᱚᱲᱟᱜ ᱥᱮᱫ ᱵᱚ ᱪᱟᱞᱟᱜᱼᱟ, ᱟᱨᱦᱚᱸ ᱪᱮᱫ ᱠᱟᱹᱢᱤ ᱠᱚ ᱱᱟᱜ ᱢᱮᱱᱟᱜᱼᱟ ᱛᱟᱵᱚᱱ, ᱱᱟᱥᱮᱱᱟᱜ ᱵᱟᱡᱟᱨ ᱥᱮᱫ ᱠᱚ ᱪᱟᱞᱟᱜ ᱢᱮᱱᱟᱜᱼᱟ᱾ ᱛᱚ ᱚᱱᱛᱮᱱᱟᱜ ᱠᱟᱹᱢᱤ ᱢᱮᱱᱟᱜᱼᱟ, ᱚᱱᱛᱮ ᱠᱷᱚᱱ ᱵᱚ ᱦᱮᱡ ᱞᱮᱱᱠᱷᱟᱱ ᱟᱨᱦᱚᱸ ᱵᱚ, ᱢᱟᱱᱮ ᱜᱚᱴᱟ ᱫᱤᱱ ᱛᱮᱦᱮᱧ ᱫᱚ ᱠᱟᱹᱢᱤ ᱜᱮ ᱯᱨᱳᱜᱨᱟᱢ ᱢᱮᱱᱟᱜ ᱛᱟᱵᱚᱱ᱾ ᱛᱚ ᱴᱷᱤᱠ ᱜᱮᱭᱟ, ᱱᱚᱜᱼᱚ ᱱᱚᱝᱠᱟ ᱵᱞᱚᱜ ᱨᱮ ᱠᱚᱱᱴᱤᱱᱤᱭᱩ, ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ ᱛᱟᱵᱚᱱ᱾ ᱟᱨ ᱪᱮᱫ ᱠᱚ ᱪᱤᱠᱟ ᱦᱩᱭᱩᱜ ᱠᱟᱱᱟ ᱱᱟᱜ᱾ ᱟᱨ ᱱᱤᱛᱚᱜ ᱯᱮ ᱧᱮᱞ ᱫᱟᱲᱮᱭᱟᱭ ᱠᱟᱱᱟ ᱛᱟᱵᱚᱱ ᱵᱟᱵᱟ, ᱟᱡ ᱮᱠᱞᱟᱧ ᱟᱲᱟᱜ ᱟᱠᱟᱫᱮᱭᱟ᱾ ᱛᱚ ᱪᱷᱩᱴᱟᱹᱣ ᱠᱟᱱᱟ ᱱᱟᱜ, ᱮᱠᱞᱟ ᱜᱮ ᱟᱹᱪᱩᱨᱮᱜᱼᱟ ᱛᱟᱵᱚᱱ᱾ ᱛᱚ ᱮᱱᱟᱝ ᱮᱠᱞᱟ ᱠᱟᱹᱡ ᱵᱷᱚᱨᱥᱟ ᱵᱩᱡᱷᱟᱹᱜᱼᱟ, ᱢᱟᱱᱮ ᱜᱟᱱ ᱵᱟᱹᱧ ᱜᱟᱱ, ᱢᱟᱱᱮ ᱩᱱᱟᱹᱜ ᱵᱚᱛᱚᱨ ᱵᱟᱭ ᱵᱩᱡᱷᱟᱹᱜᱼᱟ᱾ ᱟᱨ ᱥᱩᱨ ᱨᱮ ᱡᱩᱫᱤ ᱢᱤᱫ ᱦᱚᱲ ᱴᱨᱮᱱᱤᱝ ᱵᱟᱞᱟᱭ ᱛᱟᱦᱮᱸ ᱠᱚᱜᱼᱟ, ᱠᱟᱹᱡ ᱵᱚᱛᱚᱨ, ᱜᱟᱱᱟᱹᱧ ᱵᱟᱹᱧ ᱜᱟᱱᱟ, ᱜᱤᱭᱟᱨ ᱪᱮᱧᱡᱽ ᱜᱟᱱᱟ ᱪᱟᱝ, ᱞᱮᱵᱮᱫ ᱤᱧ ᱜᱟᱱᱟ ᱪᱟᱝ, ᱚᱱᱟ ᱠᱷᱟᱹᱛᱤᱨ ᱱᱟᱜ ᱮᱠᱞᱟᱧ ᱟᱲᱟᱜ ᱟᱠᱟᱫᱮ ᱛᱟᱵᱚᱱ᱾ ᱛᱚ ᱴᱷᱤᱠ ᱜᱮᱭᱟ, ᱧᱮᱞ ᱞᱮᱜᱮ ᱵᱚ ᱢᱟᱲᱟᱝ ᱥᱮᱫ ᱪᱮᱫ ᱞᱮᱠᱟᱭ ᱞᱟᱜᱟᱭᱮᱜᱼᱟ᱾ ᱟᱨ ᱟᱹᱰᱤ ᱫᱩᱠ ᱨᱮᱭᱟᱜ ᱠᱟᱛᱷᱟ ᱛᱟᱵᱚᱱ, ᱥᱮᱨᱮᱧ ᱫᱮᱠᱷᱟᱣ ᱟᱯᱮ ᱠᱟᱱᱟ ᱛᱟᱦᱮᱸᱫ, ᱴᱨᱮᱱᱤᱝ ᱮᱫᱼᱟ ᱞᱤᱧ ᱟᱹᱰᱤ ᱱᱟᱯᱟᱭ ᱜᱮ, ᱟᱹᱰᱤ ᱵᱷᱟᱹᱜᱤ ᱜᱮ᱾ ᱛᱚ ᱡᱮᱛᱮ ᱵᱮᱲᱟ ᱱᱟ ᱛᱟᱵᱚᱱ ᱜᱚᱲᱟ ᱠᱷᱚᱱᱟᱜ ᱞᱤᱧ ᱚᱰᱚᱠ ᱮᱫᱼᱟ ᱛᱟᱦᱮᱸᱫ, ᱛᱚ ᱤᱱᱟᱹ ᱴᱟᱭᱤᱢ ᱨᱮ ᱛᱟᱵᱚᱱ ᱮᱠᱥᱤᱰᱮᱱᱴ ᱦᱩᱭᱱᱟ ᱛᱟᱵᱚᱱ, ᱢᱟᱱᱮ ᱟᱹᱞᱤᱧ ᱟᱹᱞᱤᱧ ᱛᱮᱜᱮ ᱛᱟᱵᱚᱱ᱾ ᱱᱟᱣᱟ ᱜᱮᱭᱟᱭ ᱪᱮ ᱵᱟᱵᱟ, ᱛᱚ ᱚᱱᱟ ᱯᱟᱹᱪᱨᱤ ᱥᱟᱭᱤᱰ ᱨᱮ ᱛᱟᱵᱚᱱ ᱴᱷᱚᱠᱚᱨ ᱜᱚᱫ ᱠᱟᱱᱟ ᱚᱰᱚᱠ ᱡᱚᱦᱚᱜ ᱦᱚᱨᱚᱵᱚᱨᱚ ᱛᱮ, ᱵᱨᱮᱠ ᱡᱟᱭᱜᱟ ᱨᱮ ᱮᱠᱥᱤᱞᱮᱴᱟᱨ ᱞᱮᱵᱮᱫ ᱠᱮᱜᱼᱟ᱾ ᱛᱚ ᱱᱤᱛᱚᱜ ᱱᱟᱜ ᱚᱨ ᱤᱫᱤ ᱦᱩᱭᱩᱜ ᱠᱟᱱᱟ ᱜᱟᱹᱰᱤ ᱛᱟᱵᱚᱱ, ᱟᱨ ᱵᱟᱭ ᱪᱟᱹᱞᱩᱜ ᱠᱟᱱᱟ ᱱᱤᱛᱚᱜ ᱫᱚ᱾ ᱟᱨ ᱱᱚᱜᱼᱚᱭ ᱛᱟᱵᱚᱱ ᱱᱚᱣᱟ ᱰᱟᱞᱟ ᱜᱟᱹᱰᱤ ᱛᱮᱜᱮ ᱞᱮ ᱚᱨ ᱤᱫᱤᱭᱮᱫᱼᱟ᱾ ᱟᱨ ᱥᱴᱟᱨᱴ ᱠᱚᱫᱚ ᱵᱟᱭ ᱥᱴᱟᱨᱴᱚᱜ ᱠᱟᱱᱟ, ᱪᱟᱠᱟ ᱯᱩᱨᱟᱹ ᱡᱟᱢ ᱩᱛᱟᱹᱨ ᱮᱱᱟ ᱛᱟᱵᱚᱱ᱾ ᱜᱤᱭᱟᱨ ᱵᱚᱠᱥ ᱨᱮ ᱛᱟᱵᱚᱱ ᱱᱟᱥᱮᱱᱟᱜ ᱢᱟᱲ ᱟᱠᱟᱱᱟ᱾ ᱛᱚ ᱴᱷᱤᱠ ᱜᱮᱭᱟ, ᱚᱲᱟᱜ ᱤᱧ ᱥᱮᱴᱮᱨ ᱞᱮᱱ ᱜᱮ ᱛᱟᱵᱚᱱ ᱫᱮᱠᱷᱟᱣ ᱟᱯᱮᱭᱟ ᱪᱮᱫ ᱠᱚ ᱪᱮᱠᱟ ᱟᱠᱟᱱᱟ, ᱚᱠᱟ ᱠᱚᱨᱮ ᱞᱤᱧ ᱵᱟᱡᱟᱣ ᱟᱠᱟᱱᱟ ᱱᱟᱜ ᱛᱟᱵᱚᱱ᱾ ᱟᱨ ᱱᱚᱜᱼᱚᱭ ᱱᱚᱣᱟ ᱜᱟᱹᱰᱤ ᱜᱮ ᱛᱟᱵᱚᱱ ᱱᱟᱜ ᱵᱟᱡᱟᱣ ᱟᱠᱟᱱᱟ᱾ ᱟᱨ ᱱᱩᱭ ᱫᱚ ᱪᱟᱠᱟ ᱫᱚᱞᱤᱧ ᱵᱚᱫᱚᱞ ᱟᱠᱟᱫ ᱛᱟᱭᱟ ᱛᱟᱵᱚᱱ, ᱮᱴᱟᱜ ᱪᱟᱠᱟ ᱞᱤᱧ ᱞᱟᱜᱟᱣ ᱞᱮᱫᱟ, ᱩᱱᱤ ᱫᱚ ᱯᱩᱨᱟᱹ ᱨᱤᱝ ᱠᱚ ᱪᱚᱯᱲᱮ ᱩᱛᱟᱹᱨ ᱟᱠᱟᱱᱟ ᱛᱟᱵᱚᱱ᱾ ᱟᱨ ᱱᱚᱜᱼᱚ ᱱᱚᱝᱠᱟ, ᱚᱱᱠᱟ ᱫᱚ ᱱᱟᱜ ᱢᱟᱲᱟᱝ ᱠᱚᱫᱚ ᱪᱮᱫ ᱦᱚᱸ ᱵᱟᱭ ᱢᱟᱲ ᱟᱠᱟᱱᱟ ᱛᱟᱵᱚᱱ, ᱠᱷᱟᱹᱞᱤ ᱪᱟᱠᱟ ᱢᱟᱲ ᱟᱠᱟᱱ, ᱱᱚᱜᱼᱚᱭ ᱯᱟᱹᱪᱷᱞᱟᱹᱣ ᱟᱠᱟᱱᱟ ᱛᱟᱵᱚᱱ, ᱩᱱᱟᱹᱜ ᱢᱟᱨᱟᱝ ᱜᱮᱯᱥ ᱟᱠᱟᱱᱟ᱾ ᱟᱨ ᱱᱚᱜᱼᱚᱭ ᱱᱚᱣᱟ ᱵᱷᱤᱛᱤᱨ ᱨᱮᱭᱟᱜ ᱥᱟᱢᱟᱱ ᱠᱟᱹᱡ ᱨᱟᱹᱯᱩᱫ ᱟᱠᱟᱱᱟ ᱛᱟᱵᱚᱱ᱾ ᱱᱚᱜᱼᱚᱭ ᱱᱚᱰᱮᱱᱟᱜ, ᱛᱚ ᱚᱱᱟ ᱨᱮᱱᱟᱜ ᱯᱨᱚᱵᱞᱮᱢ ᱛᱟᱵᱚᱱ ᱢᱤᱥᱛᱨᱤ ᱥᱟᱵ ᱟᱹᱜᱩ ᱞᱮ ᱮᱱᱟᱝ ᱟᱨᱦᱚᱸ᱾